ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱟᱨ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ᱾ ᱛᱚᱵᱮ ᱤᱫᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱚᱱᱮ ᱠᱚ ᱢᱮᱱ, ᱨᱟᱡᱟ ᱡᱟᱹᱱᱤ ᱯᱨᱚᱡᱟ, ᱫᱮᱥ ᱡᱟᱹᱱᱤ ᱵᱷᱮᱥ, ᱚᱱᱠᱟᱜᱮ ᱫᱤᱥᱚᱢ ᱡᱟᱹᱱᱤ ᱨᱚᱲ ᱟᱲᱟᱝ ᱵᱷᱤᱱᱟᱹ ᱵᱷᱮᱜᱟᱨ ᱜᱮ ᱛᱟᱵᱚᱱᱟ᱾ ᱟᱞᱮ ᱥᱮᱫ ᱢᱤᱫ ᱞᱮᱠᱟ ᱠᱷᱟᱱ, ᱟᱨᱦᱚᱸ ᱚᱠᱚᱭ ᱟᱯᱮ ᱥᱮᱫ ᱪᱮᱫ ᱵᱷᱤᱱᱟᱹ ᱞᱮᱠᱟ, ᱟᱞᱟᱜᱽ ᱜᱮᱭᱟ, ᱵᱷᱮᱜᱟᱨ ᱜᱮᱭᱟ᱾ ᱚᱱᱠᱟᱜᱮ ᱚᱠᱚᱭ ᱠᱚᱥᱮᱫ ᱪᱚ ᱱᱟᱦᱟᱜ ᱥᱚᱠᱛᱚ ᱩᱫᱽᱜᱟᱹᱨ ᱠᱟᱱᱟ, ᱡᱟᱦᱟᱸ ᱫᱚ ᱧᱤᱫᱟᱹ ᱦᱚᱸ ᱫᱤᱱ ᱵᱮᱲᱟ ᱦᱚᱸ ᱯᱟᱝᱠᱷᱟ ᱠᱚ ᱪᱟᱹᱞᱩ ᱟᱠᱟᱫ, ᱢᱮᱱᱠᱷᱟᱱ ᱟᱞᱮ ᱥᱮᱫ ᱫᱚ ᱰᱷᱮᱨ ᱛᱮ ᱨᱟᱵᱟᱝ ᱠᱟᱱᱟ᱾ ᱚᱱᱟᱛᱮ ᱨᱮᱭᱟᱲ ᱨᱟᱵᱟᱝ ᱠᱷᱚᱱ ᱵᱟᱧᱪᱟᱣ ᱞᱟᱹᱜᱤᱫ ᱛᱮ ᱱᱚᱜᱼᱚᱭ ᱠᱷᱟᱱᱛᱟ ᱛᱮᱧ ᱩᱭᱩ ᱟᱠᱟᱱᱟ, ᱠᱷᱟᱱᱛᱟ ᱩᱭᱩ᱾ ᱛᱚᱵᱮ ᱱᱚᱝᱠᱟ ᱜᱮ ᱟᱹᱰᱤ ᱟᱭᱢᱟ ᱠᱚᱨᱮ ᱠᱷᱚᱱ ᱵᱟᱧᱪᱟᱣ ᱞᱟᱹᱜᱤᱫ ᱛᱮ ᱟᱹᱰᱤ ᱟᱭᱢᱟ ᱞᱮᱠᱟᱱᱟᱜ ᱜᱚᱲᱚ ᱥᱚᱯᱚᱦᱚᱫ ᱥᱟᱵ ᱦᱩᱭᱩᱜ ᱛᱟᱵᱚᱱᱟ᱾ ᱨᱩᱣᱟᱹᱜ ᱨᱮᱫᱚ ᱨᱟᱱᱚᱜ ᱟᱵᱚ, ᱨᱮᱸᱜᱮᱡ ᱨᱮᱫᱚ ᱡᱚᱢᱟᱵᱚ, ᱛᱮᱛᱟᱝ ᱨᱮᱫᱚ ᱧᱩᱭᱟᱵᱚ, ᱟᱨ ᱡᱟᱹᱱᱩᱢ ᱠᱚᱜ ᱠᱷᱟᱱ ᱵᱚ ᱥᱩᱭᱟᱵᱚ᱾ ᱚᱱᱠᱟᱜᱮ ᱨᱟᱵᱟᱝ ᱠᱷᱚᱱ ᱵᱟᱧᱪᱟᱣ ᱞᱟᱹᱜᱤᱫ ᱡᱩᱨᱩᱜ ᱟᱵᱚ, ᱟᱨ ᱵᱟᱝᱠᱷᱟᱱ ᱱᱚᱜᱼᱚ ᱱᱚᱝᱠᱟ ᱤᱧ ᱞᱮᱠᱟ ᱠᱷᱟᱱᱛᱟ ᱛᱮ ᱩᱭᱩ ᱠᱚᱜ ᱟᱵᱚ᱾ ᱛᱚᱵᱮ ᱱᱚᱜᱼᱚᱭ ᱫᱚ ᱱᱤᱛ ᱱᱚᱣᱟ ᱚᱠᱛᱚ ᱨᱮ ᱧᱮᱞᱚᱜ ᱠᱟᱱᱟ, ᱵᱟᱝ ᱵᱟᱝᱛᱮ ᱵᱟᱹᱲᱛᱤ ᱤᱫᱤᱜ ᱠᱟᱱᱟ ᱠᱷᱚᱨᱪᱟ ᱥᱟᱶᱛᱮ ᱟᱡᱟᱨ ᱵᱮᱢᱟᱨ, ᱡᱟᱦᱟᱸ ᱫᱚ ᱡᱟᱛᱨᱟ ᱠᱚᱢᱮᱰᱤ ᱠᱤᱝ ᱴᱷᱚᱯᱚᱝ ᱴᱩᱰᱩ ᱵᱤᱠᱨᱚᱢ ᱢᱟᱨᱰᱤ ᱜᱚᱢᱠᱮ ᱛᱟᱹᱠᱤᱱᱟᱜ ᱠᱟᱛᱷᱟ ᱢᱟᱯᱮ ᱵᱟᱲᱟᱭ ᱜᱮ ᱛᱟᱵᱚᱱᱟ᱾ ᱡᱟᱦᱟᱸ ᱞᱮᱠᱟ ᱟᱡᱨᱮᱱ ᱥᱟᱯᱳর্ᱴᱟᱨ ᱟᱨ ᱵᱟᱝ ᱯᱷᱮᱱᱥ ᱱᱩᱠᱩ ᱠᱚ ᱥᱟᱸᱜᱮ ᱜᱮᱭᱟ, ᱚᱱᱠᱟᱜᱮ ᱟᱡᱟᱜ ᱠᱷᱚᱨᱪᱟ ᱦᱚᱸ ᱵᱟᱹᱲᱛᱤ ᱤᱫᱤᱜ ᱠᱟᱱᱟ᱾ ᱛᱚᱵᱮ ᱛᱮᱦᱮᱧ ᱵᱷᱤᱰᱤᱭᱳᱧ ᱢᱤᱫ ᱤᱧ ᱧᱮᱞ ᱠᱮᱜᱼᱟ, ᱢᱤᱫᱴᱟᱝ ᱵᱷᱤᱰᱤᱭᱳ ᱧᱮᱞ ᱠᱮᱫ ᱛᱟᱵᱚᱱᱟ, ᱡᱟᱦᱟᱸ ᱫᱚ ᱴᱷᱚᱯᱚᱝ ᱴᱩᱰᱩ ᱵᱤᱠᱨᱚᱢ ᱢᱟᱨᱰᱤ ᱜᱚᱢᱠᱮ ᱛᱟᱹᱠᱤᱱᱤᱡ ᱮᱨᱟ ᱱᱚᱣᱟᱭ ᱢᱮᱱᱮᱜᱼᱟ, ᱴᱟᱠᱟ ᱯᱩᱭᱥᱟᱹ ᱠᱷᱚᱨᱪᱟᱜ ᱠᱷᱟᱱ ᱫᱚ, ᱰᱷᱮᱨ ᱞᱟᱜᱟᱜ ᱠᱷᱟᱱ ᱫᱚ, ᱱᱩᱭ ᱤᱧᱤᱡ ᱦᱚᱲ ᱟᱯᱮ ᱠᱚᱭᱤᱡ ᱴᱷᱚᱯᱚᱝ ᱫᱟᱫᱟ ᱵᱤᱠᱨᱚᱢ ᱢᱟᱨᱰᱤ ᱵᱮᱥᱚᱜ ᱜᱮᱭᱟᱭ, ᱵᱮᱥᱚᱜ ᱜᱮᱭᱟ, ᱱᱚᱣᱟ ᱠᱟᱛᱷᱟᱭ ᱢᱮᱱᱮᱜᱼᱟ᱾ ᱛᱚᱵᱮ ᱛᱤᱱ ᱵᱷᱳᱨ ᱴᱟᱠᱟ ᱯᱩᱭᱥᱟᱹ ᱫᱚ ᱜᱚᱲᱚ ᱥᱚᱯᱚᱦᱚᱫ ᱵᱚ ᱮᱢᱟᱭᱟ? 1 ᱴᱟᱠᱟ ᱦᱩᱭᱮᱱ, 100 ᱦᱩᱭᱮᱱ, 1000 ᱦᱩᱭᱮᱱ, 1 ᱞᱟᱠᱷ ᱦᱩᱭᱮᱱ᱾ ᱤᱭᱩᱴᱩᱵᱟᱨ ᱠᱚ ᱱᱚᱣᱟ ᱠᱟᱛᱷᱟ ᱠᱚ ᱢᱮᱱᱮᱫ ᱛᱟᱵᱚᱱᱟ, ᱟᱹᱰᱤ ᱟᱭᱢᱟ ᱦᱚᱲ 25-30 ᱞᱟᱠᱷ ᱴᱟᱠᱟ ᱠᱷᱚᱨᱪᱟᱜᱼᱟ᱾ ᱪᱮᱫ ᱠᱩᱠᱞᱤ ᱛᱟᱦᱮᱱ ᱠᱟᱱᱟ ᱟᱨᱦᱚᱸ? ᱱᱚᱣᱟ ᱠᱷᱚᱱ ᱵᱟᱹᱲᱛᱤ ᱟᱨᱦᱚᱸ ᱠᱷᱚᱨᱪᱟᱜᱼᱟ᱾ ᱯᱟᱪᱮᱫ ᱤᱧᱟᱹᱜ ᱩᱭᱦᱟᱹᱨ ᱛᱮ ᱚᱱᱟ ᱦᱚᱥᱯᱤᱴᱟᱞ ᱨᱮᱱ ᱡᱟᱦᱟᱸ ᱢᱟᱹᱱ ᱢᱟᱹᱪᱤ ᱨᱮᱠᱚ ᱫᱩᱲᱩᱵ ᱟᱠᱟᱱᱟ, ᱦᱚᱲ ᱵᱟᱧᱪᱟᱣ ᱧᱩᱛᱩᱢ ᱛᱮ ᱴᱟᱠᱟ ᱯᱩᱭᱥᱟᱹ ᱡᱚᱡᱚᱢ ᱠᱚ, ᱯᱟᱪᱮᱫ ᱱᱩᱠᱩ ᱦᱚᱸ ᱱᱚᱣᱟ ᱠᱚ ᱧᱮᱞ ᱚᱱᱢᱟᱱᱮᱫ ᱛᱟᱵᱚᱱᱟ, ᱴᱟᱠᱟ ᱫᱚ ᱱᱩᱱᱟᱹᱜ ᱠᱷᱚᱡ ᱟᱠᱟᱵᱚ ᱛᱟᱦᱮᱱᱟ᱾ ᱜᱚᱲᱚ ᱥᱚᱯᱚᱦᱚᱫ ᱢᱟᱵᱚ ᱮᱢᱚᱜ ᱜᱮᱭᱟ, ᱮᱢᱟ ᱠᱟᱵᱚ ᱛᱟᱦᱮᱱᱟ᱾ ᱡᱩᱫᱤ ᱥᱟᱹᱨᱤ ᱛᱮᱵᱚ ᱫᱩᱞᱟᱹᱲᱟᱭ ᱠᱟᱱᱟ, ᱥᱟᱹᱨᱤ ᱥᱟᱹᱨᱤ ᱵᱚ ᱩᱭᱦᱟᱹᱨᱮ ᱠᱟᱱᱟ, ᱟᱨ ᱩᱱᱤ ᱜᱮᱵᱚ ᱠᱷᱚᱡᱽ ᱠᱟᱱᱟ, ᱡᱟᱦᱟᱸ ᱫᱚ ᱵᱤᱠᱨᱚᱢ ᱢᱟᱨᱰᱤ, ᱴᱷᱚᱯᱚᱝ ᱴᱩᱰᱩ, ᱱᱩᱠᱤᱱ ᱡᱩᱫᱤ ᱵᱚ ᱩᱭᱦᱟᱹᱨᱮᱫ ᱠᱟᱱᱟ, ᱱᱩᱠᱤᱱ ᱡᱩᱫᱤ ᱵᱚ ᱫᱩᱞᱟᱹᱲᱮᱫ ᱠᱟᱱᱟ, ᱱᱩᱠᱤᱱ ᱡᱩᱫᱤ ᱵᱚ ᱠᱷᱚᱡᱽ ᱠᱟᱱᱟ, ᱮᱱᱠᱷᱟᱱ ᱟᱹᱠᱤᱱ ᱟᱹᱣᱨᱤ ᱠᱤᱱ ᱨᱚᱲ, ᱟᱹᱣᱨᱤ ᱠᱤᱱ ᱪᱮᱸᱜᱷᱟ ᱵᱷᱳᱨ ᱮᱢ ᱟᱠᱟᱢᱟ ᱵᱚ ᱛᱟᱦᱮᱱ ᱜᱮᱭᱟ ᱜᱚᱲᱚ ᱥᱚᱯᱚᱦᱚᱫ᱾ ᱢᱮᱱᱠᱷᱟᱱ ᱱᱚᱣᱟ ᱟᱵᱚᱣᱟᱜ ᱜᱚᱲᱚ ᱥᱚᱯᱚᱦᱚᱫ ᱧᱮᱞ ᱵᱟᱲᱟ ᱠᱟᱛᱮ ᱩᱱᱠᱩ ᱰᱟᱠᱛᱚᱨ ᱢᱟᱛᱚ ᱵᱟᱠᱚ ᱪᱟᱦᱟᱵ ᱟᱠᱟᱜᱼᱟ ᱟᱵᱚᱣᱟᱜ ᱴᱟᱠᱟ ᱯᱚᱭᱥᱟ ᱡᱚᱡᱚᱢ ᱞᱟᱹᱜᱤᱫ᱾ ᱡᱟᱦᱟᱸ 10 ᱴᱟᱠᱟ ᱡᱟᱭᱜᱟ ᱨᱮ ᱯᱟᱪᱮᱫ 20 ᱪᱮ 20 ᱴᱟᱠᱟ ᱪᱮ 80 ᱴᱟᱠᱟ ᱢᱟ ᱵᱟᱠᱚ ᱢᱮᱛᱟ ᱵᱚᱱ ᱠᱟᱱᱟ ᱛᱚ᱾ ᱡᱟᱦᱟᱸᱭ ᱤᱭᱩᱴᱩᱵᱟᱨ ᱠᱚ ᱠᱟᱛᱷᱟ ᱵᱚ ᱢᱮᱱᱮᱜᱼᱟ, ᱡᱟᱦᱟᱸᱭ ᱠᱚᱴᱷᱮᱱ ᱱᱚᱣᱟ ᱵᱚ ᱠᱷᱚᱡᱽ ᱠᱟᱱᱟ ᱡᱮ ᱢᱟ ᱜᱚᱲᱚ ᱥᱚᱯᱚᱦᱚᱫ ᱮᱢᱚᱜ ᱢᱟ, ᱟᱨ ᱵᱚ ᱮᱢᱟᱭ ᱢᱟ, ᱟᱨ ᱵᱚ ᱵᱟᱧᱪᱟᱣ ᱨᱩᱣᱟᱹᱲᱮ ᱢᱟ, ᱛᱚᱵᱮ ᱱᱚᱣᱟ ᱠᱚᱨᱮᱱᱟᱜ ᱠᱩᱠᱞᱤ ᱦᱚᱸ ᱫᱚᱦᱚ ᱫᱚᱨᱠᱟᱨ ᱠᱟᱱᱟ᱾ ᱯᱟᱪᱮᱫ ᱟᱵᱚᱣᱟᱜ ᱴᱟᱠᱟ ᱡᱚᱢ ᱞᱟᱹᱜᱤᱫ ᱜᱮ ᱩᱱᱤ ᱰᱟᱠᱛᱚᱨ ᱠᱚᱫᱚ ᱢᱮᱱᱟᱜ ᱟᱠᱟᱫ ᱠᱚᱣᱟ᱾ ᱦᱚᱲ ᱵᱟᱧᱪᱟᱣ ᱧᱩᱛᱩᱢ ᱛᱮ ᱛᱮᱦᱮᱧ ᱴᱟᱠᱟ ᱡᱚᱡᱚᱢ ᱢᱟᱛᱚ ᱵᱟᱠᱚ ᱨᱤᱠᱟᱹ ᱟᱠᱟᱫᱼᱟ᱾ ᱛᱚᱵᱮ ᱱᱚᱣᱟ ᱠᱚᱦᱚᱸ ᱟᱹᱰᱤ ᱢᱟᱨᱟᱝ ᱪᱤᱱᱛᱟᱹ ᱨᱮᱱᱟᱜ ᱠᱟᱛᱷᱟ ᱠᱟᱱᱟ᱾ ᱤᱧ ᱫᱚ ᱵᱟᱹᱧ ᱢᱮᱱᱮᱜᱼᱟ ᱡᱮ ᱴᱟᱠᱟ ᱯᱩᱭᱥᱟᱹ ᱜᱚᱲᱚ ᱥᱚᱯᱚᱦᱚᱫ ᱵᱟᱵᱚ ᱮᱢᱟᱭᱟ ᱢᱮᱱᱛᱮ᱾ ᱮᱢᱟᱭᱟᱵᱚ, ᱱᱤᱦᱟᱹᱛᱤ ᱵᱚ ᱮᱢᱟᱭᱟ᱾ ᱛᱚᱵᱮ ᱚᱱᱟ ᱤᱫᱤ ᱠᱟᱛᱮ ᱦᱚᱸ ᱪᱤᱱᱛᱟᱹ ᱫᱚᱨᱠᱟᱨ ᱠᱟᱱᱟ᱾ ᱛᱮᱦᱮᱧ ᱱᱚᱜᱼᱚᱭ ᱟᱵᱚ ᱩᱱᱟᱹᱜ ᱥᱟᱸᱜᱮ ᱢᱮᱱᱟᱜ ᱟᱠᱟᱫ ᱵᱚᱱᱟ ᱴᱷᱚᱯᱚᱝ ᱴᱩᱰᱩ ᱵᱤᱠᱨᱚᱢ ᱢᱟᱨᱰᱤ ᱥᱟᱯᱳᱨᱴ ᱨᱮ, ᱡᱟᱦᱟᱸ ᱞᱮᱠᱟ ᱨᱮᱵᱚ ᱵᱟᱧᱪᱟᱣᱮᱭᱟ᱾ ᱯᱟᱪᱮᱫ ᱚᱱᱟ ᱵᱟᱧᱪᱟᱣ ᱟᱵᱚᱣᱟᱜ ᱟᱸᱥ ᱧᱮᱞᱛᱮ ᱴᱟᱠᱟ ᱯᱩᱭᱥᱟᱹ ᱠᱷᱟᱢᱪᱟᱣ ᱨᱮᱱᱟᱜ ᱩᱱᱠᱩ ᱦᱚᱲ ᱵᱟᱧᱪᱟᱣ ᱧᱩᱛᱩᱢ ᱛᱮ ᱰᱟᱠᱛᱚᱨ ᱢᱟᱛᱚ ᱵᱟᱠᱚ ᱫᱩᱲᱩᱵ ᱟᱠᱟᱱᱟ᱾ ᱛᱚ ᱚᱱᱟᱛᱤᱧ ᱢᱮᱱᱮᱫᱼᱟ, ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ ᱟᱵᱚ ᱴᱷᱚᱯᱚᱝ ᱴᱩᱰᱩ ᱥᱟᱯᱳᱨᱴ ᱨᱮ, ᱩᱱᱤ ᱚᱣᱟᱨ ᱨᱮ, ᱛᱚᱵᱮ ᱢᱟ ᱟᱵᱚ ᱦᱚᱸ ᱩᱱᱠᱩ ᱰᱟᱠᱛᱚᱨ ᱠᱚᱴᱷᱮᱱ ᱱᱚᱣᱟ ᱵᱚ ᱨᱚᱲ ᱨᱟᱠᱟᱵ ᱢᱟ᱾ ᱱᱚᱣᱟ ᱫᱚ ᱚᱠᱟ ᱞᱮᱠᱟᱨᱮ, ᱠᱮᱭᱥᱟ ᱦᱳ ᱨᱟᱦᱟ ᱦᱮ, कितना खाएंगे आप लोग और कितना चाहिए, ᱚᱱᱟ ᱵᱚ ᱠᱩᱞᱤ ᱠᱚᱣᱟ᱾ और कितना लगेगा ᱴᱷᱚᱯᱚᱝ ᱥᱟᱨ ठीक होने में, ᱱᱚᱝᱠᱟ ᱠᱩᱠᱞᱤ ᱨᱟᱠᱟᱵ ᱫᱚᱨᱠᱟᱨ ᱠᱟᱱᱟ᱾ ᱟᱨ ᱵᱟᱠᱷᱟᱱ ᱟᱵᱚ ᱠᱚᱣᱟᱜ ᱱᱚᱣᱟ ᱥᱟᱯᱳᱨᱴ ᱟᱨ ᱜᱚᱲᱚ ᱧᱮᱞᱛᱮ ᱩᱱᱠᱩ ᱦᱚᱲ ᱵᱟᱧᱪᱟᱣ ᱧᱩᱛᱩᱢ ᱛᱮ ᱡᱟᱦᱟᱸ ᱰᱟᱠᱛᱚᱨ ᱢᱮᱱᱟᱜ ᱟᱠᱟᱫ ᱠᱚᱣᱟ, ᱩᱱᱠᱩ ᱫᱚ ᱡᱟᱦᱟᱸ ᱛᱤᱱᱟᱹᱜ ᱱᱤᱛᱚᱜ ᱞᱟᱹᱴᱩ ᱞᱟᱹᱴᱩ ᱠᱚ ᱪᱟᱵᱮᱜᱼᱟ ᱥᱮ, ᱚᱱᱟ ᱠᱷᱚᱱ ᱟᱨᱦᱚᱸ ᱢᱟᱨᱟᱝ ᱢᱟᱨᱟᱝ ᱠᱚ ᱪᱟᱵᱟ ᱟᱵᱚᱣᱟᱜ ᱴᱟᱠᱟ ᱯᱩᱭᱥᱟᱹ ᱡᱚᱡᱚᱢ ᱞᱟᱹᱜᱤᱫ ᱛᱮ᱾ ᱛᱚᱵᱮ ᱤᱧ ᱫᱩᱧ ᱢᱮᱱᱮᱫᱼᱟ, ᱵᱟᱧᱪᱟᱣᱮᱭᱟᱵᱚ, ᱵᱟᱧᱪᱟᱣ ᱨᱩᱣᱟᱹᱲᱮᱭᱟᱵᱚ᱾ ᱡᱟᱦᱟᱸ ᱨᱟᱹᱥᱠᱟᱹ, ᱡᱟᱦᱟᱸ ᱠᱩᱥᱤ ᱛᱟᱦᱮᱸ ᱠᱟᱱᱟ ᱥᱴᱮᱡᱽ ᱨᱮ, ᱚᱱᱟ ᱵᱚ ᱪᱮᱸᱜᱷᱟ ᱨᱩᱣᱟᱹᱲᱟ, ᱵᱮᱨᱮᱫ ᱨᱩᱣᱟᱹᱲᱟᱵᱚ᱾ ᱢᱮᱱᱠᱷᱟᱱ ᱱᱚᱛᱮ ᱦᱚᱸᱵᱚ ᱵᱮᱸᱜᱮᱫ ᱧᱚᱜᱟᱜᱼᱟ, ᱡᱟᱦᱟᱸ ᱫᱚ ᱩᱱᱤ ᱵᱟᱧᱪᱟᱣ ᱧᱩᱛᱩᱢ ᱛᱮ ᱟᱵᱚ ᱥᱟᱸᱜᱮ ᱦᱚᱲ ᱧᱮᱞᱛᱮ ᱯᱟᱪᱮᱫ ᱢᱟᱨᱟᱝ ᱢᱟᱨᱟᱝ ᱠᱚ ᱪᱟᱦᱟᱵ ᱟᱠᱟᱜᱼᱟ ᱩᱱᱠᱩ ᱰᱟᱠᱛᱚᱨ ᱠᱚ᱾ ᱛᱚᱵᱮ ᱢᱟ, ᱱᱚᱣᱟ ᱤᱫᱤ ᱠᱟᱛᱮ ᱦᱚᱸ ᱟᱣᱟᱡᱽ, ᱱᱚᱣᱟ ᱤᱫᱤ ᱠᱟᱛᱮ ᱦᱚᱸ ᱟᱲᱟᱝ ᱨᱟᱠᱟᱵ ᱢᱟ, ᱡᱟᱦᱟᱸᱛᱮ ᱟᱵᱚᱣᱟᱜ ᱟᱣᱟᱡᱽ, ᱟᱵᱚᱣᱟᱜ ᱟᱲᱟᱝ ᱟᱸᱡᱚᱢ ᱠᱟᱛᱮ ᱟᱹᱰᱤ ᱞᱚᱜᱚᱱ ᱠᱚ ᱴᱨᱤᱴᱢᱮᱱᱴ ᱢᱟ ᱟᱨ ᱟᱹᱰᱤ ᱞᱚᱜᱚᱱ ᱠᱚ ᱪᱮᱸᱜᱷᱟᱭ ᱛᱟᱵᱚᱱ ᱢᱟ, ᱟᱹᱰᱤ ᱞᱚᱜᱚᱱ ᱵᱮᱥ ᱠᱟᱛᱮ ᱟᱵᱚ ᱠᱚ ᱛᱟᱞᱟᱨᱮ ᱥᱟᱢᱟᱝᱚᱜ ᱢᱟᱭ, ᱡᱟᱦᱟᱸ ᱫᱚ ᱴᱷᱚᱯᱚᱝ ᱴᱩᱰᱩ ᱵᱤᱠᱨᱚᱢ ᱢᱟᱨᱰᱤ᱾ ᱢᱟ ᱥᱟᱱᱟᱢ ᱠᱚ ᱡᱚᱦᱟᱨ᱾ ᱚᱠᱚᱭ ᱠᱚ ᱚᱠᱟ ᱞᱮᱠᱟ ᱯᱮ ᱵᱩᱡᱷᱟᱹᱣᱮᱫ ᱛᱟᱵᱚᱱᱟ, ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱵᱷᱩᱞ ᱵᱟᱹᱲᱤᱡ ᱥᱟᱞᱟ ᱵᱟᱪᱷᱟᱣ ᱠᱟᱛᱮ ᱡᱟᱦᱟᱸ ᱜᱮ ᱨᱮᱱᱟᱜ ᱜᱮ ᱠᱷᱟᱴᱚ ᱢᱟᱪᱷᱟᱛᱮ ᱵᱟᱨ ᱯᱚᱫ ᱟᱲᱟᱝ ᱛᱮ ᱚᱞ ᱫᱚ ᱚᱞ ᱛᱚᱨᱟ ᱠᱟᱜ ᱛᱟᱵᱚᱱ ᱯᱮ᱾ ᱠᱚᱢᱮᱱᱴ ᱛᱟᱞᱟᱛᱮ ᱟᱯᱮᱭᱟᱜ ᱚᱱᱛᱚᱨ, ᱟᱯᱮᱭᱟᱜ ᱩᱭᱦᱟᱹᱨ ᱥᱚᱫᱚᱨ ᱥᱟᱢᱟᱝ ᱛᱟᱵᱚᱱ ᱯᱮ᱾ ᱡᱚᱦᱟᱨ᱾